ᱯᱨᱚᱯᱷᱮᱥᱟᱨ ᱠᱚ ᱱᱚᱝᱠᱟ ᱦᱩᱭᱩᱜ ᱫᱚᱨᱠᱟᱨ, ᱡᱟᱦᱟᱸᱭ ᱡᱮ ᱥᱟᱱᱛᱟᱲᱤ ᱵᱟᱲᱟᱭ ᱠᱟᱜ ᱢᱟᱭ, ᱚᱞᱪᱤᱠᱤ ᱵᱟᱲᱟᱭ ᱠᱟᱜ ᱢᱟᱭ, ᱚᱱᱟ ᱥᱟᱶᱛᱮ ᱤᱝᱞᱤᱥ ᱛᱮᱢᱟᱭ ᱩᱱᱤ ᱯᱟᱲᱦᱟᱣ ᱠᱟᱱᱟᱭ ᱢᱟᱲᱟᱝ, ᱢᱟᱲᱟᱝ ᱫᱚ ᱯᱨᱚᱯᱷᱮᱥᱟᱨ ᱠᱟᱱᱟᱭ᱾ ᱮᱱᱠᱷᱟᱱ ᱫᱚ ᱱᱩᱠᱩ ᱡᱟᱦᱟᱸᱭ ᱠᱚ ᱵᱟᱠᱚ ᱵᱩᱡᱽ ᱫᱟᱲᱮᱭᱟᱜ ᱠᱟᱱᱟ, ᱮᱱᱠᱷᱟᱱ ᱫᱚ ᱩᱱᱠᱩ ᱵᱮᱥᱛᱮ ᱮᱠᱥᱯᱞᱮᱱ ᱟᱠᱚᱣᱟᱭ᱾ ᱱᱚᱣᱟ ᱡᱟᱦᱟᱸ ᱥᱤᱵᱤᱠ ᱥᱮᱱᱴᱟᱨ ᱨᱮ ᱛᱮᱦᱮᱧ ᱟᱥᱮᱠᱟ ᱦᱚᱛᱮᱛᱮ ᱡᱟᱦᱟᱸ ᱯᱨᱳᱜᱨᱟᱢ ᱪᱟᱞᱟᱜ ᱠᱟᱱᱟ ᱵᱟᱨᱥᱤᱧ ᱨᱮᱱᱟᱜ, ᱱᱚᱰᱮ ᱟᱹᱰᱤ ᱜᱟᱹᱠᱷᱩᱲᱟᱱ ᱜᱚᱢᱠᱮ ᱠᱚᱦᱚᱸ ᱥᱮᱴᱮᱨ ᱠᱚ ᱛᱟᱦᱮᱸ ᱞᱮᱱ ᱛᱟᱦᱮᱸᱫ᱾ ᱚᱱᱠᱟᱜᱮ ᱛᱮᱦᱮᱧ ᱟᱵᱚ ᱠᱚ ᱥᱟᱞᱟᱜ ᱛᱮ ᱯᱮᱲᱟ ᱞᱮᱠᱟᱛᱮ ᱢᱮᱱᱟᱜ ᱠᱤᱱᱟ ᱰᱚᱠᱴᱚᱨ ᱫᱮᱵᱽᱨᱟᱡᱽ ᱦᱟᱸᱥᱫᱟ ᱜᱚᱢᱠᱮ ᱛᱟᱹᱠᱤᱱ᱾ ᱜᱚᱢᱠᱮ ᱡᱚᱦᱟᱨ᱾ ᱡᱚᱦᱟᱨ ᱜᱮ᱾ ᱢᱟᱹᱱᱢᱤ ᱠᱚ ᱰᱟᱠᱛᱚᱨ ᱠᱟᱱᱟ ᱵᱤᱱ, ᱟᱹᱰᱤ ᱯᱷᱮᱢᱟᱥ ᱰᱟᱠᱛᱚᱨ, ᱡᱟᱦᱟᱸ ᱞᱮᱠᱟ ᱦᱮᱱᱟᱝ ᱠᱚ ᱞᱟᱹᱭᱮᱫ ᱛᱟᱦᱮᱸᱫ ᱱᱚᱣᱟ ᱨᱟᱣᱩᱱᱰ ᱨᱮ᱾ ᱢᱟᱹᱱᱢᱤ ᱫᱚ ᱪᱮᱫ ᱞᱮᱠᱟ ᱵᱤᱱ ᱧᱮᱞᱮᱫ ᱠᱚᱣᱟ? ᱢᱟᱹᱱᱢᱤ ᱠᱚᱫᱚ ᱢᱟᱹᱱᱢᱤ ᱞᱮᱠᱟᱜᱮ, ᱟᱵᱚ ᱞᱮᱠᱟᱜᱮ ᱡᱚᱛᱚ᱾ ᱱᱤᱛᱚᱜ ᱟᱠᱚᱣᱟᱜ ᱢᱚᱱᱮ ᱨᱮ ᱪᱮᱫ ᱦᱤᱡᱩᱜ ᱠᱟᱱᱟ, ᱪᱮᱫ ᱥᱮᱱᱚᱜ ᱠᱟᱱᱟ? ᱡᱚᱛᱚ ᱢᱟᱹᱱᱢᱤ ᱠᱚᱜᱮ ᱨᱩᱣᱟᱹ ᱦᱟᱹᱥᱩ ᱡᱚᱠᱷᱚᱱ ᱥᱮᱴᱮᱨᱚᱜᱼᱟ, ᱩᱱ ᱡᱚᱦᱚᱜ ᱟᱞᱮ ᱠᱚ ᱞᱟᱹᱠᱛᱤ ᱟᱞᱮᱭᱟ᱾ ᱦᱮᱸ᱾ ᱟᱨ ᱟᱞᱮᱭᱟᱜ ᱫᱟᱲᱮ ᱤᱫᱤ ᱠᱟᱛᱮ ᱜᱚᱲᱚ ᱞᱮ ᱮᱢᱟ ᱠᱚᱣᱟ᱾ ᱚᱱᱟ ᱢᱟ ᱴᱷᱟᱹᱣᱠᱟᱹ ᱠᱟᱛᱷᱟ ᱜᱮ᱾ ᱱᱚᱣᱟ ᱥᱟᱶᱛᱟ ᱪᱮᱛᱟᱱ ᱨᱮ ᱢᱟᱹᱱᱢᱤ ᱠᱚᱣᱟᱜ ᱪᱮᱫ ᱞᱮᱠᱟ ᱢᱮᱱᱟᱜ ᱛᱟᱠᱚᱣᱟ ᱟᱠᱚᱣᱟᱜ ᱩᱭᱦᱟᱹᱨ? ᱢᱟᱹᱱᱢᱤ ᱠᱚᱣᱟᱜ ᱩᱭᱦᱟᱹᱨ ᱫᱚ ᱴᱷᱤᱠ ᱜᱮᱭᱟ᱾ ᱦᱮᱸ᱾ ᱚᱠᱚᱭ ᱢᱟᱹᱱᱢᱤ ᱠᱚᱫᱚ ᱟᱨ ᱮᱴᱟᱜ ᱦᱚᱲ ᱠᱚ ᱥᱟᱶ ᱠᱚ ᱛᱟᱦᱮᱸ ᱛᱟᱦᱮᱸ ᱛᱮ, ᱟᱨ ᱵᱟᱠᱷᱟᱱ ᱚᱠᱚᱭ ᱠᱚᱫᱚ ᱦᱩᱫᱤᱥ ᱠᱚ ᱦᱤᱲᱤᱧ ᱟᱠᱟᱫ, ᱪᱮ ᱦᱚᱨ ᱠᱚ ᱦᱤᱲᱤᱧ ᱟᱠᱟᱫ, ᱟᱨ ᱢᱮᱱᱠᱷᱟᱱ ᱥᱟᱶᱛᱟ ᱛᱩᱞᱩᱡ ᱫᱩᱞᱟᱹᱲ ᱫᱚ ᱢᱮᱱᱟᱜ ᱜᱮᱭᱟ᱾ ᱟᱫᱚ ᱩᱱᱠᱩ ᱴᱷᱤᱠ ᱦᱚᱨᱛᱮ ᱟᱹᱜᱩ ᱟᱵᱚ ᱡᱚᱛᱚ ᱠᱚᱵᱚ ᱠᱮᱴᱮᱡᱟ, ᱠᱩᱨᱩᱢᱩᱴᱩᱭᱟ᱾ ᱱᱤᱛᱚᱜᱟᱜ ᱚᱠᱛᱚ ᱨᱮ ᱟᱹᱵᱤᱱᱟᱜ ᱪᱮᱫ ᱥᱮᱥᱚᱱ ᱛᱟᱦᱮᱸ ᱠᱟᱱᱟ ᱟᱨ ᱟᱹᱵᱤᱱ ᱪᱮᱫ ᱤᱫᱤ ᱠᱟᱛᱮ ᱛᱮᱦᱮᱧ? ᱟᱹᱞᱤᱧ ᱟᱥᱮᱠᱟ ᱯᱟᱦᱴᱟ ᱠᱷᱚᱱ ᱱᱚᱰᱮ ᱢᱤᱫ ᱯᱟᱛᱷᱟᱢ, ᱢᱟᱱᱮ ᱢᱤᱫ ᱠᱚ ᱮᱢᱟᱫ ᱞᱮ ᱛᱟᱦᱮᱸᱫ ᱴᱚᱯᱤᱠ, ᱡᱟᱦᱟᱸ ᱚᱞ ᱪᱤᱠᱤ ᱛᱮ ᱰᱟᱠᱛᱚᱨ ᱯᱟᱲᱦᱟᱣ ᱜᱟᱱᱚᱜᱼᱟ ᱪᱮ ᱵᱟᱝ, ᱢᱮᱰᱤᱠᱮᱞ ᱮᱡᱩᱠᱮᱥᱚᱱ ᱛᱷᱨᱩ ᱚᱞ ᱪᱤᱠᱤ᱾ ᱚᱱᱟ ᱫᱚ ᱥᱟᱱᱛᱟᱲ ᱟᱲᱟᱝ ᱟᱨ ᱚᱞ ᱪᱤᱠᱤ ᱥᱠᱨᱤᱯᱴ ᱛᱮ᱾ ᱟᱫᱚ ᱚᱱᱟ ᱪᱮᱛᱟᱱ ᱨᱮᱜᱮ ᱟᱹᱞᱤᱧᱟᱜ ᱜᱟᱞᱚᱪ ᱛᱟᱦᱮᱸ ᱠᱟᱱᱟ᱾ ᱪᱮᱫ ᱞᱮᱠᱟ ᱵᱤᱱ ᱫᱚᱦᱚ ᱠᱮᱜᱼᱟ? ᱦᱳᱭ, ᱚᱱᱟ ᱫᱚ ᱱᱚᱝᱠᱟ ᱞᱤᱧ ᱫᱚᱦᱚ ᱠᱮᱜᱼᱟ, ᱡᱮᱢᱚᱱ ᱫᱷᱟᱹᱨᱛᱤ ᱨᱮᱱᱟᱜ ᱟᱨᱦᱚᱸ ᱟᱹᱰᱤᱜᱟᱱ ᱫᱤᱥᱚᱢ ᱨᱮ, ᱪᱟᱭᱱᱟ ᱦᱩᱭᱱᱟ, ᱟᱨ ᱵᱟᱠᱷᱟᱡ ᱫᱚ ᱤᱭᱩᱠᱨᱮᱱ ᱦᱩᱭᱱᱟ, ᱨᱩᱥᱤᱭᱟ ᱦᱩᱭᱱᱟ, ᱚᱱᱠᱟ ᱟᱹᱰᱤᱜᱟᱱ ᱫᱤᱥᱚᱢ ᱨᱮ ᱟᱠᱚᱣᱟᱜ ᱯᱟᱹᱨᱥᱤ ᱛᱮᱜᱮ ᱩᱱᱠᱩ ᱠᱚ ᱚᱞᱚᱜ ᱠᱟᱱᱟ᱾ ᱮᱱᱠᱷᱟᱱ ᱟᱵᱚᱣᱟᱜ ᱛᱮᱦᱚᱸ ᱦᱩᱭ ᱫᱟᱲᱮᱭᱟᱜ ᱜᱮᱭᱟ, ᱢᱮᱱᱠᱷᱟᱱ ᱚᱱᱟ ᱡᱟᱦᱟᱸ ᱴᱟᱨᱢᱤᱱᱳᱞᱚᱡᱤ ᱠᱚ ᱢᱮᱱᱟᱜᱼᱟ, ᱚᱱᱟ ᱟᱹᱰᱤᱜᱟᱱ ᱡᱤᱱᱤᱥ ᱨᱮᱱᱟᱝ, ᱢᱟᱱᱮ ᱦᱚᱲᱢᱚ ᱨᱮᱱᱟᱝ ᱟᱹᱰᱤᱜᱟᱱ ᱡᱟᱦᱟᱸ ᱛᱟᱵᱚ ᱢᱮᱱᱟᱜᱼᱟ, ᱛᱤ ᱡᱟᱸᱜᱟ ᱠᱚ ᱮᱦᱚᱵ ᱠᱟᱛᱮ ᱚᱸᱰᱮ ᱡᱟᱝ ᱠᱚ ᱪᱮ ᱵᱟᱠᱷᱟᱡ ᱡᱤᱞ ᱠᱚ, ᱟᱨ ᱵᱟᱠᱷᱟᱡ ᱡᱟᱦᱟᱸ ᱜᱮ ᱦᱩᱭᱱᱟ, ᱢᱟᱭᱟᱢ ᱠᱩᱸᱰᱤ ᱠᱚ, ᱪᱮ ᱵᱟᱝ ᱫᱟᱜ ᱠᱩᱸᱰᱤ ᱠᱚ, ᱟᱨ ᱡᱟᱦᱟᱸ ᱛᱤᱱᱟᱹᱜ ᱜᱮ ᱡᱚᱛᱚ ᱡᱤᱱᱤᱥ ᱨᱮᱱᱟᱜ ᱧᱩᱛᱩᱢ ᱚᱱᱟ ᱟᱵᱚ ᱦᱤᱥᱟᱹᱵ ᱛᱮ ᱵᱮᱱᱟᱣ ᱯᱟᱲᱟᱜᱼᱟ, ᱴᱟᱨᱢᱤᱱᱳᱞᱚᱡᱤ ᱵᱮᱱᱟᱣ ᱯᱟᱲᱟᱜᱼᱟ᱾ ᱟᱨ ᱵᱟᱠᱷᱟᱡ ᱵᱟᱭᱞᱤᱝᱜᱩᱣᱟᱞ ᱮᱰᱩᱠᱮᱥᱚᱱ ᱥᱤᱥᱴᱮᱢ ᱨᱮᱫᱚ ᱤᱝᱞᱤᱥ ᱛᱮᱦᱚᱸ ᱠᱚ ᱚᱞᱚᱜᱼᱟ ᱟᱨ ᱚᱱᱟ ᱥᱟᱱᱛᱟᱲ ᱛᱮᱦᱚᱸ᱾ ᱦᱟᱦᱟᱲᱟ ᱵᱩᱡᱷᱟᱹᱜ ᱠᱟᱱᱟ, ᱚᱞᱪᱤᱠᱤ ᱛᱮ ᱛᱮᱦᱮᱧ ᱰᱟᱠᱛᱚᱨ ᱠᱚ ᱚᱞᱚᱜ᱾ ᱦᱚᱸ, ᱧᱮᱞ ᱵᱤᱱ, ᱟᱹᱞᱤᱧ ᱱᱚᱣᱟ ᱠᱤ ᱥᱚᱢᱵᱷᱚᱵ ᱦᱩᱭ ᱫᱟᱲᱮᱭᱟᱜᱼᱟ? ᱦᱚᱸ, ᱱᱚᱣᱟ 82 ᱥᱮᱨᱢᱟ, 40 ᱤᱭᱟᱨᱥ ᱜᱟᱱ ᱟᱹᱞᱤᱧ ᱡᱟᱦᱟᱸ ᱛᱤᱱ ᱟᱵᱚ ᱦᱚᱲ ᱞᱤᱧ ᱨᱟᱱ ᱟᱠᱟᱫ ᱠᱚᱣᱟ, ᱟᱹᱞᱤᱧ ᱢᱟ ᱥᱟᱱᱛᱟᱲ ᱛᱮᱞᱤᱧ ᱨᱟᱱ ᱟᱠᱟᱫ ᱠᱚᱣᱟ᱾ ᱢᱟᱱᱮ ᱟᱠᱚᱣᱟᱜ ᱡᱟᱦᱟᱸ ᱫᱩᱠ ᱵᱤᱯᱚᱫ, ᱪᱮᱫ ᱦᱟᱹᱥᱩᱭᱮᱫ ᱠᱚᱣᱟ, ᱪᱮᱫ ᱞᱮᱠᱟ ᱠᱚ ᱨᱩᱣᱟᱹᱜ ᱠᱟᱱᱟ, ᱪᱮᱫ ᱟᱡᱟᱨ ᱛᱟᱠᱚ, ᱪᱮᱫ ᱵᱮᱢᱟᱨ ᱛᱟᱠᱚ, ᱟᱠᱚ ᱥᱟᱱᱛᱟᱲ ᱛᱮᱜᱮ ᱠᱚ ᱞᱟᱹᱭ ᱟᱠᱟᱫ ᱞᱤᱧᱟ, ᱥᱟᱱᱛᱟᱲ ᱦᱚᱲᱟᱜ ᱠᱟᱛᱷᱟ ᱞᱤᱧ ᱢᱮᱱᱮᱫᱼᱟ᱾ ᱟᱨ ᱵᱟᱠᱷᱟᱡ ᱱᱩᱠᱩ ᱟᱨ ᱟᱹᱫᱤᱵᱟᱹᱥᱤ ᱦᱚᱲ ᱠᱚ ᱦᱩᱭᱩᱜ, ᱢᱩᱸᱰᱟᱹ ᱦᱚᱲ ᱠᱚ ᱦᱩᱭᱩᱜ, ᱵᱟᱠᱷᱟᱡ ᱞᱟᱲᱠᱟ ᱦᱚᱲ ᱠᱚ ᱦᱩᱭᱩᱜ, ᱮᱱᱠᱷᱟᱱ ᱟᱠᱚ ᱥᱟᱶ ᱡᱟᱦᱟᱸ ᱜᱟᱞᱢᱟᱨᱟᱣ, ᱚᱱᱟ ᱡᱟᱦᱟᱸ ᱦᱩᱭᱱᱟ, ᱚᱱᱟ ᱟᱹᱰᱤ ᱱᱟᱯᱟᱭ ᱛᱮ ᱦᱩᱭᱱᱟ᱾ ᱠᱷᱟᱱ ᱟᱠᱚᱣᱟᱜ ᱠᱟᱛᱷᱟ ᱴᱷᱤᱠ ᱛᱮ ᱩᱱᱠᱩ ᱠᱚ ᱞᱟᱹᱭ ᱫᱟᱲᱮᱭᱟᱜᱼᱟ ᱰᱟᱠᱛᱚᱨ ᱴᱷᱮᱱ, ᱡᱩᱫᱤ ᱟᱠᱚᱣᱟᱜ ᱟᱲᱟᱝ ᱛᱮᱢ ᱠᱩᱞᱤ ᱠᱚ ᱠᱷᱟᱱ, ᱥᱟᱱᱛᱟᱲ ᱟᱲᱟᱝ ᱛᱮ, ᱮᱱᱠᱷᱟᱱ ᱚᱱᱟ ᱦᱤᱥᱟᱹᱵ ᱛᱮ ᱨᱟᱱ ᱦᱚᱸ ᱟᱹᱰᱤ ᱱᱟᱯᱟᱭᱚᱜᱼᱟ᱾ ᱚᱱᱟᱛᱮ ᱚᱱᱟ ᱡᱟᱦᱟᱸ ᱦᱩᱭᱩᱜ ᱠᱟᱱᱟ, ᱪᱮᱫ ᱞᱮᱠᱟ ᱩᱱᱤ ᱦᱚᱲᱮ ᱨᱩᱣᱟᱹᱜ ᱠᱟᱱᱟ, ᱥᱟᱭᱤᱱ ᱥᱤᱢᱴᱚᱢᱥ ᱠᱚ ᱮᱢᱟᱱ ᱠᱚ ᱞᱟᱹᱭᱮᱫᱼᱟᱭ ᱡᱚᱠᱷᱚᱱ, ᱮᱱᱠᱷᱟᱱ ᱚᱱᱟ ᱟᱹᱰᱤ ᱵᱮᱥ ᱛᱮᱞᱤᱧ ᱵᱟᱲᱟᱭ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱰᱟᱠᱛᱚᱨ ᱯᱟᱲᱦᱟᱜ ᱥᱟᱱᱟᱭᱟ ᱪᱤᱠᱤᱛᱮ, ᱪᱮᱫ ᱞᱮᱠᱟᱭ ᱯᱟᱲᱦᱟᱜᱼᱟ? ᱚᱱᱟ ᱨᱮᱫᱚ ᱥᱚᱨᱠᱟᱨᱟᱜ ᱜᱚᱲᱚ ᱫᱚᱨᱠᱟᱨᱟ᱾ ᱪᱤᱠᱟᱹᱛᱮ ᱚᱱᱟ ᱵᱟᱠᱷᱨᱟ ᱟᱹᱰᱤᱜᱟᱱ ᱯᱚᱛᱚᱵ ᱠᱚ ᱞᱟᱹᱠᱛᱤᱜᱼᱟ, ᱟᱹᱰᱤᱜᱟᱱ ᱴᱨᱟᱱᱥᱞᱮᱥᱚᱱ ᱠᱟᱛᱮ ᱟᱵᱚ ᱴᱟᱨᱢᱤᱱᱳᱞᱚᱡᱤ ᱠᱚ ᱵᱮᱱᱟᱣ ᱯᱟᱲᱟᱜᱼᱟ᱾ ᱟᱨ ᱚᱱᱟ ᱡᱩᱫᱤ ᱥᱚᱨᱠᱟᱨ ᱢᱮᱱᱟ ᱡᱮ ᱱᱚᱣᱟ ᱢᱮᱰᱤᱠᱮᱞ ᱠᱚᱞᱮᱡᱽ ᱠᱚᱨᱮ ᱫᱚ ᱱᱚᱣᱟᱛᱮ ᱚᱞᱚᱜ ᱢᱟᱠᱚ, ᱡᱟᱦᱟᱸ ᱞᱮᱠᱟ ᱱᱤᱛᱚᱜ ᱵᱷᱟᱨᱚᱛ ᱥᱚᱨᱠᱟᱨ ᱢᱮᱱ ᱟᱠᱟᱫ ᱢᱚᱫᱽᱫᱷᱚ ᱯᱨᱚᱫᱮᱥ ᱠᱚᱨᱮ ᱱᱚᱛᱮ ᱢᱮᱰᱤᱠᱮᱞ ᱠᱚᱞᱮᱡᱽ ᱨᱮ, ᱟᱱᱫᱷᱨᱚ ᱨᱮ, ᱛᱟᱢᱤᱞᱱᱟᱰᱩ ᱨᱮ, ᱟᱨ ᱱᱚᱝᱠᱟ ᱩᱲᱤᱥᱥᱟ ᱨᱮᱦᱚᱸ ᱱᱚᱝᱠᱟ ᱪᱟᱞᱟᱣᱮᱱ ᱥᱮᱨᱢᱟ ᱥᱚᱨᱠᱟᱨᱮ ᱢᱮᱱ ᱠᱮᱜᱼᱟ, ᱱᱚᱣᱟ ᱰᱟᱠᱛᱚᱨᱤ ᱯᱟᱲᱦᱟᱣ, MBBS ᱯᱟᱲᱦᱟᱣ ᱩᱲᱤᱭᱟ ᱛᱮᱠᱚ ᱯᱟᱲᱦᱟᱜ ᱢᱟ, ᱟᱨ ᱱᱚᱣᱟ ᱯᱚᱛᱚᱵ ᱠᱚᱫᱚ ᱩᱲᱤᱭᱟ ᱛᱮ ᱴᱨᱟᱱᱥᱞᱮᱴ ᱯᱮ᱾ ᱠᱷᱟᱱ ᱚᱱᱟ ᱡᱩᱫᱤ ᱦᱩᱭ ᱫᱟᱲᱮᱭᱟᱜᱼᱟ, ᱟᱵᱚᱣᱟᱜ ᱚᱞᱪᱤᱠᱤ ᱛᱮᱦᱚᱸ ᱦᱩᱭ ᱫᱟᱲᱮᱭᱟᱜᱼᱟ᱾ ᱚᱱᱟ ᱫᱚ ᱱᱚᱣᱟ ᱠᱷᱟᱹᱛᱤᱨ ᱟᱵᱚ ᱡᱟᱦᱟᱸᱭ ᱠᱚ ᱟᱹᱛᱩ ᱫᱤᱥᱚᱢ ᱠᱷᱚᱱ ᱠᱚ ᱦᱮᱡ ᱟᱠᱟᱱᱟ, ᱡᱟᱦᱟᱸ ᱪᱮ ᱤᱝᱞᱤᱥ ᱢᱤᱰᱤᱭᱟᱢ ᱵᱟᱠᱚ ᱚᱞ ᱟᱠᱟᱫᱼᱟ, ᱩᱱᱠᱩ ᱤᱝᱞᱤᱥ ᱵᱩᱡᱷᱟᱹᱣ ᱨᱮ ᱡᱟᱦᱟᱱᱟᱜ ᱮᱴᱠᱮᱴᱚᱬᱮ ᱦᱩᱭ ᱫᱟᱲᱮᱭᱟᱜᱼᱟ᱾ ᱚᱱᱠᱟ ᱱᱤᱡᱮᱨᱟᱜ ᱟᱭᱳ ᱟᱲᱟᱝ ᱛᱮᱫᱚ ᱩᱱᱠᱩ ᱞᱟᱹᱜᱤᱫ ᱱᱟᱯᱟᱭᱚᱜᱼᱟ᱾ ᱟᱫᱚ ᱟᱹᱰᱤ ᱱᱟᱯᱟᱭᱚᱜᱼᱟ ᱡᱩᱫᱤ ᱩᱱᱠᱩ ᱤᱝᱞᱤᱥ ᱢᱤᱰᱤᱭᱟᱢ ᱦᱚᱸᱠᱚ ᱪᱮᱫᱟ, ᱚᱱᱟ ᱢᱤᱰᱤᱭᱟᱢ ᱛᱮ ᱡᱟᱦᱟᱸ, ᱚᱱᱟ ᱪᱤᱠᱟᱹᱛᱮ ᱯᱚᱛᱚᱵ ᱠᱚᱢᱟ ᱡᱚᱛᱚ ᱰᱟᱠᱛᱟᱨᱤ ᱯᱟᱲᱦᱟᱣ ᱨᱮᱱᱟᱜ, MBBS ᱨᱮᱱᱟᱜ ᱡᱚᱛᱚ ᱤᱝᱞᱤᱥ ᱛᱮᱜᱮ᱾ ᱮᱱᱠᱷᱟᱱ ᱚᱱᱟ ᱠᱚ ᱵᱩᱡᱽ ᱫᱟᱲᱮᱭᱟᱜ ᱢᱟ᱾ ᱟᱨ ᱯᱨᱚᱯᱷᱮᱥᱟᱨ ᱠᱚ ᱱᱚᱝᱠᱟ ᱦᱩᱭᱩᱜ ᱫᱚᱨᱠᱟᱨ, ᱡᱟᱦᱟᱸᱭ ᱡᱮ ᱥᱟᱱᱛᱟᱲᱤ ᱵᱟᱲᱟᱭ ᱠᱟᱜ ᱢᱟᱭ, ᱚᱞᱪᱤᱠᱤ ᱵᱟᱲᱟᱭ ᱠᱟᱜ ᱢᱟᱭ, ᱚᱱᱟ ᱥᱟᱶᱛᱮ ᱤᱝᱞᱤᱥ ᱛᱮᱢᱟ ᱩᱱᱤ ᱵᱟᱝ ᱯᱟᱲᱦᱟᱣ ᱠᱟᱱᱟᱭ ᱢᱟᱲᱟᱝ ᱫᱚ ᱯᱨᱚᱯᱷᱮᱥᱚᱨ ᱠᱟᱱᱟᱭ, ᱮᱱᱠᱷᱟᱱ ᱫᱚ ᱱᱩᱠᱩ ᱡᱟᱦᱟᱸᱭ ᱠᱚ ᱵᱟᱠᱚ ᱵᱩᱡᱽ ᱫᱟᱲᱮᱭᱟᱜ ᱠᱟᱱᱟ, ᱮᱱᱠᱷᱟᱱ ᱫᱚ ᱩᱱᱠᱩ ᱵᱮᱥᱛᱮ ᱮᱠᱥᱯᱞᱮᱱ ᱟᱠᱚᱣᱟᱭ᱾ ᱮᱱᱛᱮ ᱠᱷᱟᱱ ᱥᱟᱱᱛᱟᱲᱤ ᱛᱮ ᱡᱟᱦᱟᱸ ᱛᱤᱱᱟᱹᱝ ᱠᱟᱛᱷᱟ ᱵᱚᱱ ᱨᱟᱠᱟᱵᱟ, ᱵᱟᱝᱠᱷᱟᱱ ᱱᱤᱛᱚᱜ ᱫᱷᱟᱹᱨᱤᱡ ᱛᱮ ᱰᱟᱠᱛᱚᱨᱟᱜ ᱟᱭᱢᱟ ᱮᱥᱳᱥᱤᱭᱮᱥᱚᱱ ᱢᱮᱱᱟᱜ ᱟᱠᱟᱫᱟ, ᱟᱨ ᱰᱟᱠᱛᱚᱨ ᱮᱢᱯᱞᱚᱭ ᱠᱚᱣᱟᱜ ᱦᱚᱸ ᱢᱤᱫᱴᱟᱝ ᱮᱥᱳᱥᱤᱭᱮᱥᱚᱱ ᱢᱮᱱᱟᱜ ᱟᱠᱟᱫᱟ᱾ ᱱᱩᱠᱩᱣᱟᱜ ᱠᱩᱨᱩᱢᱩᱴᱩ ᱱᱚᱣᱟ ᱠᱚ ᱤᱫᱤ ᱠᱟᱛᱮ ᱪᱮᱫ ᱞᱮᱠᱟ ᱢᱮᱱᱟᱜ ᱟᱠᱟᱫᱟ? ᱦᱚᱸ, ᱠᱩᱨᱩᱢᱩᱴᱩ ᱢᱟ ᱱᱤᱛᱚᱜ ᱫᱷᱟᱹᱵᱤᱡ ᱛᱮ ᱟᱞᱮ ᱡᱟᱦᱟᱸ ᱰᱟᱠᱛᱚᱨ ᱮᱥᱳᱥᱤᱭᱮᱥᱚᱱ ᱢᱮᱱᱟᱜᱼᱟ ᱩᱲᱤᱥᱥᱟ ᱨᱮ, ᱟᱞᱮ ᱢᱟ ᱥᱮᱨᱢᱟ ᱯᱤᱪᱷᱤ ᱡᱚᱠᱷᱚᱱ ᱟᱞᱮᱭᱟᱜ ᱫᱩᱯᱲᱩᱵ ᱦᱩᱭᱩᱜ ᱠᱟᱱᱟ, ᱥᱮᱨᱢᱟ ᱯᱤᱪᱷᱤ ᱢᱤᱫᱴᱟᱝ ᱚᱞᱪᱤᱠᱤ ᱛᱮ, ᱚᱞᱪᱤᱠᱤ ᱤᱝᱞᱤᱥ ᱢᱮᱥᱟ ᱠᱟᱛᱮ ᱚᱞᱪᱤᱠᱤ ᱛᱮ ᱢᱤᱫᱴᱟᱝ ᱯᱟᱨᱴ ᱛᱟᱦᱮᱱ ᱠᱟᱱᱟ, ᱡᱟᱦᱟᱸ ᱪᱮ ᱟᱞᱮᱭᱟᱜ ᱥᱚᱦᱮᱱᱫᱟ ᱞᱮ ᱚᱰᱚᱠᱮᱜᱼᱟ᱾ ᱚᱞᱪᱤᱠᱤ ᱛᱮᱫᱚ ᱚᱱᱟ ᱫᱚ ᱯᱨᱤᱱᱴ ᱦᱩᱭᱩᱜ ᱜᱮᱭᱟ, ᱢᱟᱱᱮ ᱪᱷᱟᱯᱟ ᱦᱩᱭᱩᱜ ᱜᱮᱭᱟ, ᱵᱟᱠᱷᱟᱡ ᱫᱚ ᱵᱟᱭ ᱚᱰᱚᱠᱚᱜᱼᱟ ᱥᱚᱦᱮᱱᱫᱟ᱾ ᱚᱱᱠᱟ ᱱᱤᱭᱚᱢ ᱞᱮ ᱫᱚᱦᱚ ᱟᱠᱟᱫᱼᱟ᱾ ᱮᱱᱠᱷᱟᱱ ᱫᱚ ᱚᱱᱟ ᱦᱤᱥᱟᱹᱵ ᱛᱮᱞᱮ ᱠᱩᱨᱩᱢᱩᱴᱩᱭᱮᱫᱼᱟ᱾ ᱟᱨ ᱟᱹᱰᱤᱜᱟᱱ ᱱᱚᱝᱠᱟ ᱚᱞ ᱢᱟᱠᱚ ᱤᱭᱟᱹ ᱠᱚ, ᱟᱨᱴᱤᱠᱮᱞ ᱠᱚ, ᱡᱟᱦᱟᱸ ᱪᱮ ᱚᱱᱟ ᱟᱡᱟᱨᱤ ᱠᱚ ᱤᱫᱤ ᱠᱟᱛᱮ, ᱨᱟᱱ ᱠᱚ ᱤᱫᱤ ᱠᱟᱛᱮ ᱚᱸᱰᱮ ᱛᱟᱦᱮᱱ ᱢᱟ᱾ ᱟᱨ ᱵᱟᱹᱲᱛᱤ ᱠᱟᱛᱮ ᱤᱧ ᱫᱚ ᱚᱱᱟ ᱪᱮᱛᱟᱱ ᱨᱮᱜᱤᱧ ᱚᱞᱟ ᱰᱷᱮᱨ, ᱢᱟᱱᱮ ᱚᱞᱪᱤᱠᱤ ᱛᱤᱧ ᱚᱞᱟ, ᱢᱟᱱᱮ ᱚᱸᱰᱮ ᱫᱚ ᱥᱮᱨᱮᱧ ᱪᱮ ᱮᱴᱟᱜ ᱠᱟᱛᱷᱟ ᱫᱚ ᱤᱧ ᱫᱚ ᱵᱟᱹᱧ ᱚᱞᱟ᱾ ᱥᱮᱨᱮᱧ ᱚᱞ ᱠᱟᱜ ᱦᱚᱲ ᱟᱨᱦᱚᱸ ᱢᱮᱱᱟᱜ ᱠᱚᱣᱟ ᱰᱟᱠᱛᱟᱨ ᱠᱚ᱾ ᱤᱧ ᱫᱚ ᱢᱤᱫᱴᱟᱝ ᱟᱡᱟᱨ ᱪᱮᱛᱟᱱ ᱨᱤᱧ ᱚᱞᱟ, ᱚᱱᱟ ᱪᱮᱛᱟᱱ ᱤᱭᱟᱹ ᱠᱟᱛᱮ, ᱪᱚᱨᱪᱟ ᱠᱟᱛᱮ᱾ ᱥᱚᱨᱠᱟᱨ ᱞᱮᱵᱮᱞ ᱨᱮ ᱪᱮᱫ ᱞᱮᱠᱟᱱᱟᱜ ᱜᱚᱲᱚ ᱠᱚ ᱞᱟᱹᱠᱛᱤᱜ ᱠᱟᱱᱟ ᱱᱤᱛᱚᱜ? ᱜᱚᱲᱚ ᱫᱚ ᱟᱹᱰᱤ ᱞᱟᱹᱠᱛᱤ ᱠᱟᱱᱟ᱾ ᱱᱤᱛᱚᱜ ᱱᱩᱠᱩ ᱟᱥᱮᱠᱟ ᱯᱟᱦᱴᱟ ᱠᱷᱚᱱ ᱡᱟᱦᱟᱸ ᱚᱱᱟ ᱴᱚᱯᱤᱠ ᱠᱚ ᱫᱚᱦᱚ ᱞᱮᱫ ᱛᱟᱦᱮᱸᱫ, ᱡᱟᱦᱟᱸ ᱥᱟᱛᱟᱢ ᱛᱟᱦᱮᱸ ᱠᱟᱱᱟ ᱡᱮ ᱚᱞᱪᱤᱠᱤ ᱛᱮ ᱚᱠᱟ ᱞᱮᱠᱟ ᱢᱟᱱᱮ ᱯᱟᱲᱦᱟᱣ ᱦᱩᱭ ᱫᱟᱲᱮᱭᱟᱜᱼᱟ, ᱚᱱᱟ ᱫᱚ ᱥᱚᱨᱠᱟᱨᱟᱜ ᱥᱟᱯᱳᱨᱴ ᱫᱚᱨᱠᱟᱨ ᱜᱮᱭᱟ᱾ ᱪᱮᱫᱟᱜ ᱪᱮ ᱚᱠᱟ ᱢᱮᱰᱤᱠᱮᱞ ᱠᱚᱞᱮᱡᱽ ᱮ ᱯᱟᱲᱦᱟᱣ ᱦᱚᱪᱚᱭᱟ, ᱩᱱᱤᱭᱟᱜ ᱚᱨᱰᱟᱨ ᱫᱚᱨᱠᱟᱨᱟ᱾ ᱚᱠᱚᱭ ᱠᱚ ᱢᱟᱥᱴᱚᱨᱚᱜᱼᱟ, ᱠᱚ ᱢᱟᱢᱟᱪᱮᱫ ᱠᱚ, ᱢᱟᱱᱮ ᱯᱨᱚᱯᱷᱮᱥᱚᱨ ᱠᱚ, ᱩᱱᱠᱩ ᱚᱞᱪᱤᱠᱤ ᱠᱚ ᱵᱟᱲᱟᱭ ᱠᱟᱜ ᱢᱟ, ᱥᱟᱱᱛᱟᱲᱤ ᱠᱚ ᱵᱟᱲᱟᱭ ᱠᱟᱜ ᱢᱟ, ᱟᱨ ᱤᱝᱞᱤᱥ ᱛᱮᱢᱟ ᱠᱚ ᱚᱞ ᱟᱠᱟᱫ ᱜᱮᱭᱟ᱾ ᱮᱱᱠᱷᱟᱱ ᱚᱱᱟ ᱦᱤᱥᱟᱹᱵ ᱛᱮ ᱥᱚᱨᱠᱟᱨᱟᱜ ᱜᱚᱲᱚ ᱵᱟᱝ ᱠᱷᱟᱱ ᱫᱚ ᱢᱩᱥᱠᱤᱞ ᱜᱮᱭᱟ᱾ ᱟᱨ ᱵᱟᱠᱷᱟᱱ ᱚᱠᱚᱭ ᱡᱩᱫᱤ ᱯᱨᱟᱭᱵᱷᱮᱴ ᱢᱮᱰᱤᱠᱮᱞ ᱠᱚᱞᱮᱡᱽ ᱢᱮᱱᱟᱜᱼᱟ, ᱩᱱᱤ ᱫᱚ ᱥᱟᱱᱛᱟᱲ ᱦᱚᱲ ᱡᱩᱫᱤ ᱩᱱᱟᱹᱜ ᱠᱤᱥᱟᱹᱬ ᱦᱚᱲ ᱠᱟᱱᱟᱭ, ᱢᱮᱰᱤᱠᱮᱞ ᱠᱚᱞᱮᱡᱽ ᱮ ᱠᱷᱩᱞᱟᱹᱣ ᱫᱟᱲᱮᱭᱟᱜᱼᱟ, ᱚᱱᱟᱨᱮ ᱚᱸᱰᱮ ᱫᱚ ᱯᱚᱥᱤᱵᱚᱞᱟ᱾ ᱢᱮᱱᱠᱷᱟᱱ ᱡᱚᱛᱚ ᱠᱷᱚᱱ ᱯᱚᱥᱤᱵᱚᱞ ᱱᱟᱯᱟᱭᱚᱜᱼᱟ, ᱥᱚᱨᱠᱟᱨ ᱡᱩᱫᱤ ᱦᱟᱛᱟᱣᱟᱭ, ᱚᱱᱠᱟ ᱦᱩᱭ ᱫᱟᱲᱮᱭᱟᱜᱼᱟ ᱚᱱᱟ ᱠᱟᱛᱷᱟ᱾ ᱛᱮᱦᱮᱧᱟᱜ ᱫᱤᱱ ᱨᱮ ᱱᱤᱛᱚᱜ ᱳᱰᱤᱥᱟ ᱯᱚᱱᱚᱛ ᱨᱮ, ᱠᱷᱟᱥ ᱠᱟᱛᱮ ᱱᱚᱣᱟ ᱨᱟᱩᱨᱠᱮᱞᱟ ᱡᱟᱦᱟᱸ ᱵᱟᱡᱟᱨ ᱢᱮᱱᱟᱜ ᱟᱠᱟᱫ, ᱚᱱᱟ ᱫᱚ ᱳᱰᱤᱥᱟ ᱯᱚᱱᱚᱛ ᱛᱟᱹᱨᱤ ᱨᱮ ᱪᱟᱞᱟᱜ ᱠᱟᱱᱟ᱾ ᱟᱨ ᱳᱰᱤᱥᱟ ᱯᱚᱱᱚᱛ ᱨᱮ ᱚᱞᱪᱤᱠᱤ ᱨᱮᱱᱟᱜ ᱥᱛᱷᱤᱛᱤ ᱚᱠᱟ ᱞᱮᱠᱟ ᱢᱮᱱᱟᱜᱼᱟ, ᱪᱮᱫ ᱞᱮᱠᱟ ᱵᱤᱱ ᱧᱮᱞᱮᱜᱼᱟ? ᱦᱚᱸ, ᱟᱹᱰᱤ ᱵᱮᱥ ᱜᱮᱵᱚ ᱢᱮᱛᱟᱜᱼᱟ, ᱢᱮᱱᱠᱷᱟᱱ ᱡᱟᱦᱟᱸ ᱞᱮᱠᱟ ᱢᱟᱱᱮ ᱵᱟᱹᱲᱛᱤ ᱦᱩᱭᱩᱜ ᱠᱟᱛᱷᱟ, ᱚᱱᱟ ᱫᱚ ᱵᱟᱭ ᱦᱩᱭ ᱫᱟᱲᱮ ᱠᱟᱫᱟ᱾ ᱪᱤᱠᱟᱹᱛᱮ ᱟᱹᱰᱤ ᱦᱚᱲ ᱚᱞᱪᱤᱠᱤ ᱵᱟᱠᱚ ᱪᱮᱫ ᱟᱠᱟᱫᱼᱟ᱾ ᱡᱟᱦᱟᱸᱭ ᱠᱚ ᱤᱝᱞᱤᱥ ᱛᱮ ᱟᱹᱰᱤᱜᱟᱱ ᱠᱚ ᱯᱟᱲᱦᱟᱣ ᱠᱟᱱᱟ, ᱟᱹᱰᱤ ᱥᱮᱬᱟ ᱥᱮᱬᱟ ᱚᱯᱷᱤᱥᱟᱨ ᱠᱟᱱᱟ ᱠᱚ, ᱟᱨ ᱟᱹᱰᱤᱜᱟᱱ ᱚᱯᱷᱤᱥ ᱨᱮ ᱢᱟᱱᱮ ᱮᱢᱯᱞᱚᱭᱢᱮᱱᱴ ᱨᱮ ᱢᱮᱱᱟᱜ ᱠᱚᱣᱟ᱾ ᱢᱮᱱᱠᱷᱟᱱ ᱚᱞᱪᱤᱠᱤ ᱟᱹᱰᱤ ᱦᱚᱲ ᱠᱟᱹᱡ ᱢᱟᱱᱮ ᱠᱚᱢ ᱠᱚ ᱵᱟᱲᱟᱭ ᱟᱠᱟᱫᱼᱟ, ᱟᱨ ᱵᱟᱠᱷᱟᱱ ᱟᱫᱷᱟᱱ ᱫᱚ ᱵᱟᱠᱚ ᱵᱟᱲᱟᱭ ᱟᱠᱟᱫᱼᱟ᱾ ᱚᱱᱟ ᱥᱤᱪᱩᱭᱮᱥᱚᱱ ᱠᱟᱱᱟ, ᱚᱱᱟ ᱫᱚ ᱥᱟᱹᱨᱤ ᱠᱟᱛᱷᱟ᱾ ᱟᱫᱚ ᱥᱟᱹᱨᱤ ᱠᱟᱛᱷᱟ ᱨᱚᱲ ᱠᱷᱟᱱ ᱢᱟ ᱟᱵᱚᱨᱮᱱ ᱡᱚᱴᱟᱣ ᱠᱚ ᱚᱠᱚᱭ ᱠᱚᱪᱚ ᱠᱚ ᱟᱹᱲᱤᱥᱟ᱾ ᱟᱫᱚ ᱪᱮᱫ ᱢᱟᱵᱚ, ᱤᱱᱟᱹ ᱵᱚ ᱢᱮᱛᱟ ᱠᱚᱣᱟ, ᱱᱮᱦᱚᱨ ᱟᱠᱚᱣᱟ ᱵᱚ, ᱟᱵᱚ ᱜᱮᱵᱚ ᱫᱚᱦᱚ ᱫᱟᱲᱮᱭᱟᱜᱼᱟ, ᱡᱚᱛᱚ ᱵᱚ ᱪᱮᱫ ᱢᱟ᱾ ᱚᱞ ᱪᱤᱠᱤ ᱨᱮ ᱜᱚᱲᱚ ᱡᱩᱫᱤ ᱟᱹᱵᱤᱱ ᱠᱚ ᱱᱮᱦᱚᱨ ᱵᱤᱱᱟ, ᱮᱱᱠᱷᱟᱱ ᱚᱞ ᱪᱤᱠᱤ ᱨᱮ ᱪᱮᱫ ᱵᱤᱱ ᱜᱚᱲᱚᱣᱟ? ᱵᱟ, ᱟᱹᱞᱤᱧᱟᱜ ᱫᱟᱲᱮ ᱤᱫᱤ ᱠᱟᱛᱮ ᱟᱹᱞᱤᱧ ᱛᱤᱱᱟᱹᱜ ᱦᱚᱲ ᱜᱮᱞᱤᱧ ᱪᱮᱫ ᱦᱚᱪᱚ ᱫᱟᱲᱮᱭᱟᱠᱚᱣᱟ ᱚᱞ ᱪᱤᱠᱤ, ᱟᱹᱞᱤᱧ ᱰᱮᱞᱤ ᱠᱞᱟᱥ ᱦᱟᱛᱟᱣ ᱠᱟᱛᱮ ᱦᱩᱭᱩᱜ, ᱵᱟᱠᱷᱟᱱ ᱡᱟᱦᱟᱱᱟᱜ ᱜᱚᱲᱚ ᱥᱚᱯᱚᱦᱚᱫ ᱠᱟᱹᱣᱰᱤ ᱠᱚ ᱮᱢ ᱠᱟᱛᱮ ᱦᱩᱭᱩᱜ, ᱪᱮ ᱛᱤᱱᱟᱹᱜ ᱯᱚᱛᱚᱵ ᱠᱚᱞᱤᱧ ᱠᱤᱨᱤᱧᱟ ᱚᱱᱠᱟ ᱦᱩᱭᱩᱜ᱾ ᱚᱱᱟ ᱫᱚ ᱡᱩᱫᱤ ᱩᱱᱠᱩ ᱢᱚᱱᱮ ᱛᱟᱦᱮᱱᱟ, ᱮᱱᱠᱷᱟᱱ ᱫᱚ ᱤᱧ ᱱᱚᱝᱠᱟ ᱢᱚᱱᱮ ᱠᱚᱨ, ᱩᱭᱦᱟᱹᱨᱟᱵᱚ, 10 ᱦᱚᱲ, 20 ᱦᱚᱲ, ᱪᱮ 20 10 ᱦᱚᱲ, ᱪᱮ 100 ᱦᱚᱲ, ᱤᱱᱟᱹᱜ ᱦᱚᱲ ᱡᱩᱫᱤ ᱤᱧ ᱚᱞ ᱪᱤᱠᱤ ᱛᱤᱧ ᱥᱮᱪᱮᱫ ᱫᱟᱲᱮᱭᱟᱫ ᱠᱚᱣᱟ, ᱮᱱᱠᱷᱟᱱ ᱫᱚ ᱟᱹᱰᱤ ᱜᱚᱨᱚᱵᱤᱧ ᱵᱩᱡᱷᱟᱹᱣᱟ, ᱟᱹᱰᱤ ᱨᱟᱹᱥᱠᱟᱹᱧ ᱵᱩᱡᱷᱟᱹᱣᱟ ᱡᱮ ᱜᱩᱨᱩ ᱜᱚᱢᱠᱮ ᱛᱟᱹᱠᱤᱱᱟᱜ ᱚᱱᱟ ᱠᱩᱠᱢᱩ ᱥᱟᱹᱨᱤᱜᱼᱟ᱾ ᱥᱟᱱᱟᱢ ᱧᱮᱧᱮᱞᱤᱭᱟᱹ ᱠᱚ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱟᱨ ᱛᱮᱦᱮᱧ ᱪᱮᱫ ᱞᱮᱠᱟᱱᱟᱜ ᱢᱮᱥᱮᱡᱽ ᱠᱷᱟᱥ ᱠᱟᱛᱮ ᱱᱚᱣᱟ ᱨᱟᱩᱨᱠᱮᱞᱟ ᱠᱷᱚᱱ? ᱨᱟᱩᱨᱠᱮᱞᱟ ᱠᱷᱚᱱ ᱫᱚ ᱟᱹᱞᱤᱧ ᱱᱚᱣᱟ ᱢᱮᱥᱮᱡᱽ ᱜᱮ ᱮᱢ ᱥᱟᱱᱟ ᱞᱤᱧᱟ ᱡᱮ ᱡᱚᱛᱚ ᱵᱚ ᱪᱮᱫᱟ, ᱥᱚᱨᱠᱟᱨ ᱢᱟᱭ ᱜᱚᱲᱚ ᱟᱵᱚᱱ ᱜᱮᱭᱟ, ᱢᱮᱱᱠᱷᱟᱱ ᱚᱱᱟ ᱢᱟᱲᱟᱝ ᱨᱮ ᱥᱚᱨᱠᱟᱨ ᱦᱟᱛᱟᱣ ᱟᱨ ᱵᱟᱛᱟᱣ ᱢᱟᱲᱟᱝ ᱨᱮ ᱟᱵᱚ ᱢᱟᱲᱟᱝ ᱵᱚ ᱦᱟᱛᱟᱣ ᱟᱨ ᱵᱟᱛᱟᱣ ᱞᱮᱜᱮ ᱵᱚ᱾ ᱟᱨ ᱟᱵᱚ ᱢᱟᱲᱟᱝ ᱵᱚ ᱪᱮᱫ ᱞᱮᱜᱮ, ᱮᱱᱠᱷᱟᱱ ᱟᱵᱚ ᱵᱚ ᱢᱮᱱ ᱫᱟᱲᱮᱭᱟᱜᱼᱟ ᱡᱮ ᱟᱞᱮ ᱩᱱᱟᱹᱜ ᱦᱚᱲᱞᱮ ᱪᱮᱫ ᱟᱠᱟᱫᱼᱟ, ᱮᱱᱠᱷᱟᱱ ᱟᱞᱮᱨᱮᱱ ᱢᱟᱥᱴᱚᱨ ᱠᱚ ᱫᱚᱦᱚ ᱠᱚᱢ ᱥᱠᱩᱞ ᱠᱚᱨᱮ, ᱟᱞᱮᱨᱮᱱ ᱜᱤᱫᱽᱨᱟᱹ ᱠᱚ ᱟᱞᱮᱭᱟᱜ ᱥᱟᱱᱛᱟᱲ ᱟᱲᱟᱝ ᱟᱨ ᱚᱞᱪᱤᱠᱤ ᱛᱮ ᱚᱞ ᱦᱚᱪᱚ ᱠᱚᱢ, ᱮᱱᱠᱷᱟᱱ ᱫᱚ ᱟᱹᱰᱤ ᱱᱟᱯᱟᱭᱚᱜᱼᱟ᱾ ᱟᱭᱢᱟ ᱥᱟᱨᱦᱟᱣ ᱜᱚᱢᱠᱮ, ᱡᱚᱦᱟᱨ᱾